ᱛᱮᱛᱟᱝ ᱛᱟᱦᱮᱸ ᱞᱮᱱ ᱛᱮᱜᱮ ᱛᱮᱦᱮᱧ ᱱᱚᱣᱟ ᱢᱚᱨᱟᱵᱟᱫᱤ ᱢᱚᱭᱫᱟᱱ ᱯᱮ ᱦᱮᱡ ᱞᱮᱱᱟ? ᱟᱨ ᱱᱤᱡᱮᱨᱟᱜ ᱡᱤᱠᱷᱱᱤ ᱟᱞᱮ ᱡᱚᱢᱟᱜ ᱞᱮ ᱟᱹᱜᱩ ᱞᱮᱜᱼᱟ, ᱚᱱᱟ ᱡᱚᱢᱟᱜ ᱡᱚᱢ ᱵᱟᱲᱟ ᱠᱟᱛᱮᱫ, ᱛᱟᱥᱮ ᱱᱤᱡᱮᱨ ᱟᱯᱱᱟᱨ ᱛᱮ ᱠᱤᱨᱤᱧ ᱠᱟᱛᱮᱫ ᱡᱚᱢ ᱦᱩᱭᱱᱟ᱾ ᱟᱨ ᱮ ᱠᱟᱨᱚᱱ ᱜᱮ ᱵᱚᱦᱩ ᱥᱟᱱᱟᱢ ᱦᱚᱲ ᱜᱮ ᱟᱞᱮ ᱜᱮ ᱨᱤᱯᱳᱨᱴ ᱠᱚ ᱠᱩᱞᱤᱭᱮᱫ ᱞᱮᱭᱟ ᱡᱮ ᱟᱯᱮ ᱤᱱᱟᱹᱜ ᱢᱟᱱᱮ ᱡᱟᱹᱛᱤ ᱠᱟᱱᱛᱮ ᱤᱱᱟᱹᱜ ᱡᱤᱞᱤᱧ ᱡᱮ ᱯᱮ ᱪᱟᱞᱟᱜ ᱠᱟᱱᱟ, ᱛᱚ ᱡᱟᱦᱟᱱᱟᱜ ᱟᱯᱮ ᱥᱚᱨᱠᱟᱨ ᱥᱮᱱ ᱡᱟᱦᱟᱱᱟᱜ ᱠᱚ ᱥᱩᱵᱤᱫᱷᱟ ᱮᱢᱟ ᱯᱮ ᱠᱟᱱᱟ ᱪᱮᱫᱟᱜ? ᱟᱞᱮ ᱢᱮᱛᱟ ᱞᱮ ᱠᱟᱱᱟ ᱵᱟᱝ ᱜᱮ, ᱠᱟᱨᱚᱱ ᱟᱞᱮ ᱡᱮᱦᱮᱛᱩ ᱟᱞᱮ 2003 ᱥᱚᱱᱟᱜ 22 ᱰᱤᱥᱮᱢᱵᱚᱨ ᱡᱚᱛᱚ ᱚᱞ ᱪᱤᱠᱤ ᱡᱚᱠᱷᱚᱱ ᱥᱤᱠᱨᱤᱛᱤ ᱞᱮ ᱧᱟᱢ ᱞᱮᱜᱼᱟ, ᱚᱱᱟ ᱥᱤᱠᱨᱤᱛᱤ ᱛᱟᱦᱮᱱ ᱥᱟᱶᱛᱮ ᱵᱩᱨᱩ ᱰᱩᱝᱨᱤ ᱢᱟᱹᱭᱛᱷᱚᱞᱤ ᱡᱚᱠᱷᱚᱱ ᱧᱟᱢ ᱠᱮᱜᱼᱟ ᱠᱚ, ᱩᱱᱠᱩ ᱡᱚᱠᱷᱚᱱ ᱜᱚᱴᱟ ᱵᱷᱟᱨᱚᱛ ᱨᱮ ᱡᱚᱠᱷᱚᱱ ᱟᱠᱚ ᱰᱩᱝᱨᱤ ᱵᱩᱨᱩ ᱢᱟᱹᱭᱛᱷᱚᱞᱤ ᱥᱟᱶᱛᱟ ᱢᱩᱲᱩ ᱠᱚ ᱛᱮᱦᱮᱧ ᱤᱭᱩᱱᱤᱵᱷᱟᱨᱥᱤᱴᱤ ᱠᱚ ᱞᱟᱲᱟ ᱠᱮᱜᱼᱟ, ᱛᱮᱦᱮᱧ ᱟᱥᱟᱢ ᱥᱚᱨᱠᱟᱨ ᱵᱟ ᱵᱷᱟᱨᱚᱛ ᱥᱚᱨᱠᱟᱨ ᱟᱞᱮ ᱟᱥᱟᱢ ᱠᱮ ᱤᱭᱩᱱᱤᱵᱷᱟᱨᱥᱤᱴᱤ ᱵᱟᱭ ᱮᱢ ᱠᱟᱜ ᱞᱮᱭᱟ᱾ ᱪᱤᱠᱟᱹᱛᱮ ᱵᱟᱭ ᱮᱢ ᱠᱟᱜ ᱞᱮᱭᱟ? ᱚᱱᱟᱛᱮ ᱢᱟᱝ ᱛᱮ ᱛᱮᱦᱮᱧ ᱱᱚᱣᱟ ᱵᱷᱟᱨᱚᱛ ᱥᱚᱨᱠᱟᱨ ᱠᱮ ᱛᱮᱦᱮᱧ 2003 ᱥᱚᱱᱟᱜ ᱫᱤᱱ ᱫᱟᱹᱵᱤ, ᱚᱱᱟ ᱫᱟᱹᱵᱤ ᱥᱮᱱ ᱧᱟᱢ ᱠᱟᱱᱛᱮ ᱛᱮᱦᱮᱧ 22 ᱛᱟᱹᱨᱤᱠᱷ ᱨᱮ ᱛᱮᱦᱮᱧ ᱚᱱᱟ ᱫᱟᱹᱵᱤ ᱠᱟᱱᱛᱮ ᱚᱱᱟ ᱨᱟᱸᱪᱤ ᱨᱮᱱᱟᱜ ᱢᱚᱨᱟᱵᱟᱫᱤ ᱢᱚᱭᱫᱟᱱ ᱞᱮ ᱦᱮᱡ ᱟᱠᱟᱱᱟ᱾ ᱜᱚᱢᱠᱮ, ᱛᱮᱦᱮᱧ ᱟᱯᱮ ᱡᱟᱦᱟᱸ ᱞᱮᱠᱟᱱᱟᱜ ᱚᱵᱚᱥᱛᱟ ᱚᱸᱰᱮᱱᱟᱜ ᱟᱥᱟᱢ ᱨᱮᱱᱟᱜ, ᱦᱳᱭ᱾ ᱛᱮᱦᱮᱧ ᱟᱯᱮ ᱟᱥᱟᱢ ᱨᱮᱱ ᱟᱹᱫᱤᱵᱟᱹᱥᱤ ᱥᱟᱱᱛᱟᱲ ᱠᱚ ᱠᱟᱱᱟ ᱵᱚᱱ, ᱟᱵᱚ ᱢᱤᱫ ᱡᱟᱹᱛᱤ ᱢᱤᱫ ᱯᱟᱹᱨᱤᱥ ᱨᱮᱱ ᱦᱚᱲ ᱠᱟᱱᱟ ᱵᱚᱱ, ᱦᱳᱭ᱾ ᱮᱱᱛᱮ ᱨᱮᱦᱚᱸ ᱚᱸᱰᱮ ᱟᱯᱮ ST ᱥᱩᱪᱤ ᱨᱮ ᱵᱟᱭ ᱥᱟᱢᱤᱞᱮᱫ ᱯᱮᱭᱟ᱾ ᱦᱳᱭ᱾ ᱟᱨᱦᱚᱸ ᱱᱚᱝᱠᱟᱱᱟᱜ ᱟᱹᱰᱤ ᱟᱭᱢᱟ ᱟᱱᱟᱴ, ᱦᱳᱭ, ᱦᱳᱭ᱾ ᱮᱴᱠᱮᱴᱚᱬᱮ ᱢᱮᱱᱟᱜᱼᱟ᱾ ᱦᱳᱭ᱾ ᱢᱮᱱᱠᱷᱟᱱ ᱟᱯᱮ ᱛᱮᱦᱮᱧ ᱟᱥᱟᱢ ᱫᱤᱥᱚᱢ ᱨᱮᱱ ᱦᱚᱲ ᱠᱚ, ᱱᱚᱣᱟ ᱵᱷᱟᱨᱚᱛ ᱫᱤᱥᱚᱢ ᱨᱮᱱ ᱟᱨᱦᱚᱸ ᱮᱴᱟᱜ ᱮᱴᱟᱜ ᱯᱚᱱᱚᱛ ᱨᱮ ᱥᱮ ᱫᱤᱥᱚᱢ ᱠᱚᱨᱮ ᱡᱟᱦᱟᱸ ᱥᱟᱱᱛᱟᱲ ᱠᱚ ᱟᱹᱫᱤᱵᱟᱹᱥᱤ ᱠᱚ ᱢᱮᱱᱟᱜ ᱠᱚᱣᱟ, ᱦᱳᱭ᱾ ᱩᱱᱠᱩ ᱟᱯᱮ ᱪᱮᱫ ᱵᱟᱨᱛᱟ ᱮᱢ ᱥᱟᱱᱟ ᱯᱮᱭᱟ ᱟᱯᱮᱭᱟᱜ ᱞᱟᱡ ᱨᱮᱸᱜᱮᱡ ᱤᱫᱤ ᱠᱟᱛᱮ? ᱟᱞᱮ ᱵᱷᱟᱨᱚᱛ ᱥᱚᱨᱠᱟᱨ ᱜᱮ ᱱᱚᱣᱟ ᱜᱮ ᱵᱟᱨᱛᱟ ᱞᱮ ᱮᱢ ᱥᱟᱱᱟᱭᱮᱫ ᱠᱚᱣᱟ, ᱡᱮᱦᱮᱛᱩ ᱥᱟᱱᱟᱢ ᱵᱷᱟᱨᱚᱛ ᱵᱚᱨᱥᱚ ᱨᱤᱱ ᱡᱤᱠᱷᱱᱤ ᱩᱲᱤᱥᱥᱟ, ᱵᱤᱦᱟᱨ, ᱵᱮᱝᱜᱚᱞ ᱨᱤᱱ, ᱡᱷᱟᱲᱠᱷᱚᱸᱰ ᱨᱤᱱ ᱥᱟᱱᱛᱟᱲ ᱠᱚ ᱡᱚᱠᱷᱚᱱ ST ᱡᱚᱱᱚᱡᱟᱛᱤ ᱠᱚ ᱮᱢ ᱠᱟᱜ ᱠᱚᱣᱟ, ᱠᱤᱱᱛᱩ ᱟᱞᱮ ᱥᱟᱱᱛᱟᱲ ᱠᱚ, ᱟᱥᱟᱢ ᱨᱤᱱ ᱥᱟᱱᱛᱟᱲ ᱟᱹᱫᱤᱵᱟᱹᱥᱤ ᱠᱚ ᱪᱮᱫᱟᱜ ᱵᱟᱠᱚ ᱮᱢ ᱠᱟᱜ ᱠᱚᱣᱟ? ᱟᱞᱮ ᱱᱤᱭᱟᱹ ᱠᱟᱨᱚᱱ ᱜᱚᱢ ᱧᱟᱢᱮᱫ ᱞᱮ, ᱡᱮᱦᱮᱛᱩ ᱟᱥᱟᱢ ᱨᱮ ᱡᱮᱦᱮᱛᱩ ᱠᱤᱥᱩᱢᱟᱱ ᱡᱤᱠᱷᱱᱤ ᱥᱚᱝᱜᱚᱴᱷᱚᱱ ᱢᱮᱱᱟᱜ ᱠᱚᱣᱟ, ᱩᱱᱠᱩ ᱥᱚᱝᱜᱚᱴᱷᱚᱱ ᱠᱚᱦᱚᱸ ᱟᱫᱚᱢ ᱠᱚ ᱪᱟᱭ ᱡᱚᱱᱚᱡᱟᱛᱤ ᱥᱟᱶᱛᱮ ᱟᱫᱚᱢ ᱫᱚ ᱟᱨᱥᱟ, ᱢᱟᱹᱡᱷᱤ ᱢᱚᱱᱰᱚᱞ ᱵᱟ ᱡᱮ ᱮᱴᱟᱜ ᱮᱴᱟᱜ ᱡᱚᱱᱚᱜᱳᱥᱴᱷᱤ ᱥᱚᱝᱜᱚᱴᱷᱚᱱ ᱨᱮᱠᱚ ᱠᱟᱹᱢᱤᱭᱟ, ᱚᱱᱟ ᱥᱚᱝᱜᱚᱴᱷᱚᱱ ᱥᱮᱱᱛᱮ ᱩᱱᱠᱩ ᱥᱚᱨᱠᱟᱨ ᱥᱟᱞᱟᱜ ᱠᱤᱪᱷᱩ ᱢᱤᱫᱩᱜ ᱢᱮᱱᱟᱜ ᱠᱚᱣᱟ, ᱛᱚ ᱩᱱᱠᱩ ᱫᱚ ᱟᱞᱮ ᱫᱚ ᱵᱤᱞᱟᱹᱛᱤ ᱥᱮᱛᱟ ᱞᱮ ᱢᱮᱛᱟ ᱠᱚᱣᱟ᱾ ᱩᱱᱠᱩ ᱡᱟᱹᱛᱤ, ᱩᱱᱠᱩ ᱥᱟᱱᱛᱟᱲ ᱦᱚᱲ ᱡᱩᱫᱤ ᱟᱵᱚ ᱥᱟᱱᱛᱟᱲ ᱥᱟᱞᱟᱜ ᱢᱤᱫ ᱥᱮᱱ ᱛᱮᱠᱚ ᱛᱟᱦᱮᱱᱟ, ᱛᱚ ᱱᱤᱥᱪᱚᱭ ᱟᱵᱚ ᱥᱟᱱᱟᱢ ᱦᱚᱲ ᱥᱟᱞᱟᱜ ᱢᱤᱫ ᱛᱮ ᱢᱮᱱ ᱠᱟᱛᱮ ᱟᱞᱮ ᱥᱟᱱᱛᱟᱲ ST ᱞᱮ ᱧᱟᱢᱟ᱾ ᱮ ᱠᱟᱨᱚᱱ ᱜᱮ ᱵᱟᱠᱚ ᱮᱢᱟᱞᱮ ᱠᱟᱱᱟ, ᱡᱮᱦᱮᱛᱩ ᱚᱱᱟ ᱛᱟᱞᱟ ᱨᱮᱜᱮ ᱠᱤᱪᱷᱩᱜᱟᱱ ᱩᱱᱠᱩ ᱵᱟᱹᱲᱤᱡ ᱦᱚᱲ ᱠᱚ ᱢᱮᱱᱟᱜ ᱠᱚᱣᱟ, ᱩᱱᱠᱩ ᱵᱟᱹᱲᱤᱡ ᱦᱚᱲ ᱜᱮ ᱥᱚᱨᱠᱟᱨ ᱥᱟᱞᱟᱜ ᱢᱤᱞ ᱢᱮᱱᱟᱜ ᱠᱚᱣᱟ ᱡᱮ ᱱᱩᱠᱩ ᱡᱟᱹᱛᱤ ᱫᱚ ᱵᱟᱞᱮ ᱮᱢᱟ ᱠᱚᱣᱟ, ᱧᱟᱢ ᱞᱮᱠᱷᱟᱱ ᱜᱮ ᱜᱩᱴᱤ ᱵᱷᱟᱨᱚᱛ ᱵᱚᱨᱥᱚ ᱟᱠᱚ ᱠᱚ ᱨᱟᱡᱽᱡᱚᱭᱟ, ᱚᱱᱠᱟ ᱠᱚ ᱫᱤᱥᱟᱹᱭᱟ᱾ ᱟᱞᱮ ᱞᱮ ᱫᱟᱹᱵᱤᱭᱮᱫᱼᱟ ᱡᱮ ᱜᱩᱴᱤ ᱵᱷᱟᱨᱚᱛ ᱵᱚᱨᱥᱚ ᱨᱮᱱ ᱥᱟᱱᱛᱟᱲ ᱠᱚ ᱩᱲᱤᱥᱥᱟ, ᱵᱤᱦᱟᱨ, ᱵᱮᱝᱜᱚᱞ ᱨᱮᱱ ᱥᱟᱱᱛᱟᱲ ᱠᱚ ᱡᱚᱠᱷᱚᱱ ᱮᱥᱴᱤ ᱯᱮ ᱡᱚᱱᱚᱡᱟᱹᱛᱤ ᱯᱮ ᱮᱢ ᱠᱟᱜ ᱠᱚᱣᱟ, ᱟᱞᱮ ᱡᱩᱫᱤ ᱵᱟᱯᱮ ᱮᱢᱟ ᱞᱮ ᱠᱟᱱᱟ, ᱟᱞᱮ ᱠᱮ ᱮᱢ ᱦᱚᱵᱚ ᱞᱟᱹᱜᱤᱫ ᱵᱚ, ᱛᱚᱵᱮ ᱟᱞᱮ ᱱᱚᱣᱟ ᱫᱮᱥ ᱨᱮᱱ ᱱᱟᱜᱚᱨᱤᱠ ᱠᱟᱱᱟᱞᱮ᱾ ᱡᱚᱠᱷᱚᱱ ᱟᱞᱮ ᱫᱮᱥ ᱨᱮᱱ ᱡᱚᱠᱷᱚᱱ ᱱᱟᱜᱚᱨᱤᱠ ᱯᱮ ᱵᱮᱱᱟᱣ ᱠᱟᱜ ᱞᱮᱭᱟ, ᱛᱚ ᱟᱞᱮ ᱡᱤᱠᱷᱱᱤ ᱡᱟᱹᱛᱤ ᱡᱩᱲᱩ ᱵᱷᱟᱜᱽ ᱫᱚ ᱪᱮᱫᱟᱜ ᱵᱟᱯᱮ ᱮᱢ ᱠᱟᱜ ᱞᱮᱭᱟ? ᱚᱱᱟ ᱮᱢ ᱦᱟᱛᱟᱣ ᱠᱟᱨᱚᱱ ᱛᱮᱜᱮ ᱟᱞᱮ ᱱᱚᱰᱮ ᱱᱚᱣᱟ ᱡᱷᱟᱲᱠᱷᱚᱸᱰ ᱱᱚᱣᱟ ᱢᱟᱨᱤᱵᱟᱹᱫᱤ ᱢᱚᱭᱫᱟᱱ ᱨᱟᱸᱪᱤ ᱞᱮ ᱦᱮᱡ ᱟᱠᱟᱱᱟ᱾ ᱟᱭᱢᱟ ᱟᱭᱢᱟ ᱥᱟᱨᱦᱟᱣ ᱜᱚᱢᱠᱮ᱾ ᱟᱨ ᱢᱩᱪᱟᱹᱫ ᱨᱮ ᱱᱚᱣᱟ ᱜᱤᱧ ᱠᱩᱞᱤ ᱵᱤᱱᱟ, ᱟᱵᱚᱨᱮᱱ ᱟᱹᱫᱤᱵᱟᱹᱥᱤ ᱥᱟᱱᱛᱟᱲ ᱠᱚ, ᱦᱳᱭ, ᱟᱯᱮᱭᱟᱜ ᱟᱱᱫᱳᱞᱚᱱ ᱨᱮ, ᱦᱳᱭ, ᱥᱮ ᱮᱴᱟᱜ ᱮᱴᱟᱜ ᱯᱚᱱᱚᱛ ᱠᱷᱚᱱ, ᱦᱳᱭ, ᱮᱴᱟᱜ ᱮᱴᱟᱜ ᱥᱚᱝᱜᱚᱴᱷᱚᱱ ᱠᱚ ᱜᱮᱠᱚ ᱜᱚᱲᱚᱜ ᱠᱟᱱᱟ, ᱦᱳᱭ, ᱡᱟᱦᱟᱸ ᱟᱯᱮᱭᱟᱜ ᱮᱡᱮᱱᱰᱟ ᱤᱫᱤ ᱠᱟᱛᱮ ᱠᱚ ᱨᱚᱲᱮᱫᱼᱟ, ᱟᱯᱮᱭᱟᱜ ᱡᱟᱦᱟᱸ ᱟᱥᱟᱢ ᱨᱮᱱᱟᱜ ᱡᱟᱦᱟᱸ ᱥᱚᱢᱚᱥᱥᱟ ᱠᱟᱱᱟ, ᱦᱳᱭ, ᱟᱯᱮ ᱫᱤᱥᱚᱢ ᱨᱮᱱᱟᱜ ᱡᱟᱦᱟᱸ ᱥᱚᱢᱚᱥᱥᱟ ᱠᱟᱱᱟ, ᱡᱟᱦᱟᱸ ᱟᱵᱚᱨᱮᱱ ᱥᱚᱝᱜᱚᱴᱷᱚᱱ ᱠᱚ ᱢᱮᱱᱟᱜ ᱠᱚᱣᱟ, ᱦᱳᱭ, ᱢᱟᱱᱮ ᱵᱷᱟᱨᱚᱛ ᱫᱤᱥᱚᱢ ᱨᱮᱱ ᱟᱨᱦᱚᱸ ᱡᱟᱦᱟᱸᱭ ᱢᱚᱬᱮ ᱯᱚᱱᱚᱛ ᱨᱮ ᱥᱚᱝᱜᱚᱴᱷᱚᱱ ᱠᱚ ᱢᱮᱱᱟᱜ ᱠᱚᱣᱟ, ᱵᱤᱵᱷᱤᱱᱱᱚ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱥᱚᱝᱜᱚᱴᱷᱚᱱ ᱜᱮᱠᱚ ᱟᱯᱮᱭᱟᱜ ᱚᱱᱟ ᱮᱡᱮᱱᱰᱟ ᱤᱫᱤ ᱠᱟᱛᱮ ᱠᱚ ᱨᱚᱲᱮᱫᱼᱟ? ᱦᱳᱭ᱾ ᱛᱚ ᱴᱷᱤᱠ ᱜᱮᱭᱟ᱾ ᱥᱮ ᱚᱠᱚᱭ ᱥᱚᱝᱜᱚᱴᱷᱚᱱᱮ ᱨᱚᱲᱮᱫᱼᱟ? ᱚᱠᱟ ᱟᱞᱮ ᱥᱟᱱᱛᱟᱲ ᱨᱮᱱᱟᱜ ᱡᱮᱴᱩ ᱰᱮᱵᱷᱞᱚᱯ ᱵᱟ ᱡᱮᱴᱟ ᱟᱵᱚ ᱪᱟᱥ, ᱟᱵᱚ ᱮᱥᱴᱤ, ᱟᱵᱚ ᱟᱹᱫᱤᱵᱟᱹᱥᱤ ᱠᱚ, ᱟᱵᱚ ᱡᱮᱦᱮᱛᱩ ᱟᱵᱚ ᱰᱮᱵᱷᱞᱚᱯ ᱠᱟᱨᱚᱱ ᱛᱮ ᱟᱨ ᱟᱵᱚ ᱮᱥᱴᱤ ᱧᱟᱢ ᱠᱟᱨᱚᱱ ᱛᱮ ᱟᱥᱟᱢ ᱨᱮ, ᱛᱚ ᱟᱵᱚ ᱡᱮᱠᱷᱱᱤ ᱟᱥᱟᱢ ᱨᱮᱱ ᱡᱮᱠᱷᱱᱤ ᱥᱚᱝᱜᱚᱴᱷᱚᱱ ᱠᱚ, ᱩᱱᱠᱩ ᱨᱚᱲ ᱫᱟᱠᱚ᱾ ᱛᱚ ᱡᱮᱦᱮᱛᱩ ᱟᱥᱟᱢ ᱨᱮᱱ ᱟᱵᱚ ᱡᱮᱠᱷᱱᱤ ᱥᱟᱱᱛᱟᱲ ᱠᱚ ᱮᱴᱟᱜ ᱮᱴᱟᱜ ᱡᱮᱠᱷᱱᱤ ᱠᱤᱪᱷᱩ ᱫᱷᱚᱨᱚᱢ ᱨᱮᱠᱚ ᱪᱟᱞᱟᱜ ᱠᱟᱱᱟ, ᱩᱱᱠᱩ ᱮᱴᱟᱜ ᱮᱴᱟᱜ ᱫᱷᱚᱨᱚᱢ ᱪᱟᱞᱟᱣ ᱠᱟᱨᱚᱱ ᱛᱮᱜᱮ ᱥᱟᱱᱛᱟᱲ ᱡᱮᱴᱩ ᱥᱮᱱᱴᱤᱢᱮᱱᱴ, ᱡᱮᱴᱩ ᱥᱟᱨᱱᱟ ᱠᱳᱰ ᱦᱟᱛᱟᱣ ᱠᱟᱨᱚᱱ ᱛᱮ ᱡᱮᱴᱩ ᱥᱟᱱᱟᱢ ᱥᱟᱱᱛᱟᱲ ᱜᱮ ᱮᱠᱚᱛᱟᱜ ᱞᱟᱹᱜᱤᱫ ᱵᱚ, ᱤᱭᱩᱱᱤᱴᱤ ᱞᱟᱹᱜᱤᱫ ᱵᱚ, ᱚᱱᱟ ᱤᱭᱩᱱᱤᱴᱤ ᱵᱟᱝ ᱠᱟᱨᱚᱱ ᱛᱮ ᱟᱞᱮ ᱛᱷᱚᱲᱟ ᱟᱞᱮ ᱥᱚᱠᱛᱤ ᱛᱟᱜ ᱵᱟ ᱫᱟᱲᱮ ᱛᱟᱜ ᱠᱚᱢᱚᱜ ᱠᱟᱱ ᱛᱟᱞᱮᱭᱟ᱾ ᱠᱤᱱᱛᱩ ᱮᱴᱟᱜ ᱡᱟᱹᱛᱤ ᱠᱚᱦᱚᱸ ᱠᱤᱪᱷᱩ ᱜᱟᱱ ᱠᱚ ᱜᱚᱲᱚ ᱠᱟᱱᱟ᱾ ᱦᱳᱭ, ᱥᱟᱱᱛᱟᱲ आदिवासी लोग को, ये लोग को सरना कोड देना पड़ेगा। अगर अलग जाति लोग को खुद का धर्म मिला है, सांवताल लोग को क्यों नहीं मिला है? ᱚᱱᱟ ᱥᱮᱱᱛᱮ ᱮᱴᱟᱜ ᱡᱟᱹᱛᱤ ᱦᱚᱸᱠᱚ ᱟᱞᱮ ᱠᱚ ᱜᱚᱲᱚᱭᱮᱫ ᱞᱮᱭᱟ, ᱠᱤᱱᱛᱩ ᱚᱱᱟ ᱛᱟᱞᱟᱨᱮ ᱠᱤᱪᱷᱩᱢᱟᱱ ᱡᱟᱹᱛᱤ ᱠᱚ ᱵᱟᱠᱚ ᱜᱚᱲᱚᱭᱮᱫ ᱞᱮᱭᱟ᱾ ᱪᱤᱠᱟᱹᱛᱮ? ᱱᱩᱠᱩ ᱥᱟᱱᱛᱟᱲ ᱡᱟᱹᱛᱤ ᱡᱩᱫᱤ ᱱᱤᱥᱪᱚᱭ ᱡᱩᱫᱤ ᱮᱥᱴᱤ ᱵᱟᱝᱠᱷᱟᱱ ᱥᱟᱨᱱᱟ ᱠᱳᱰ ᱠᱚ ᱧᱟᱢᱟ, ᱛᱚᱵᱮ ᱠᱷᱟᱱ ᱦᱚᱭᱛᱳ ᱩᱱᱠᱩ ᱮᱠᱥᱴᱨᱟ ᱫᱷᱟᱨᱟ ᱛᱮᱜᱮ ᱜᱚᱴᱮ ᱵᱷᱟᱨᱚᱛ ᱵᱚᱨᱥᱚ ᱠᱚ ᱠᱮᱯᱪᱟᱨᱟ᱾ ᱱᱩᱠᱩ ᱜᱮ ᱫᱚᱢᱮᱱ ᱱᱤᱛᱤ ᱨᱮ ᱫᱚᱦᱚ ᱠᱟᱨᱚᱱ ᱛᱮ ᱠᱷᱟᱱ ᱱᱩᱠᱩ ᱜᱮ ᱵᱟᱝ ᱮᱢᱟ ᱠᱚ ᱞᱟᱹᱜᱤᱫ ᱵᱚ ᱟᱨ ᱞᱟᱛᱟᱨ ᱨᱮ ᱫᱚᱦᱚ ᱠᱚ ᱞᱟᱹᱜᱤᱫ ᱵᱚ, ᱚᱱᱟ ᱠᱤᱪᱷᱩ ᱠᱤᱪᱷᱩ ᱪᱤᱱᱛᱟᱹ ᱨᱮ ᱦᱚᱲ ᱢᱮᱱᱟᱜ ᱠᱚᱣᱟ᱾ ᱚᱱᱟ ᱠᱚ ᱞᱟᱹᱜᱤᱫ ᱛᱮᱜᱮ ᱟᱞᱮ ᱛᱮᱦᱮᱧ ᱵᱟᱞᱮ ᱧᱟᱢ ᱠᱟᱜᱼᱟ᱾ ᱟᱞᱮ ᱩᱱᱠᱩ ᱦᱚᱸᱞᱮ ᱵᱤᱨᱳᱫᱷᱮᱫ ᱠᱚᱣᱟ ᱡᱮ ᱟᱯᱮ ᱡᱚᱠᱷᱚᱱ ᱥᱟᱱᱛᱟᱲ ᱡᱟᱹᱛᱤ ᱡᱚᱠᱷᱚᱱ ᱱᱤᱥᱪᱚᱭ ᱱᱚᱣᱟ ᱵᱷᱟᱨᱚᱛ ᱵᱚᱨᱥᱚ ᱨᱮ ᱡᱩᱫᱤ ᱱᱟᱯᱟᱭ ᱛᱮᱜᱮ ᱫᱚᱦᱚ ᱥᱟᱱᱟᱭᱮᱫ ᱯᱮᱭᱟ, ᱟᱞᱮ ᱜᱮ ᱧᱮᱞ ᱥᱟᱱᱟᱭᱮᱫ ᱯᱮᱭᱟ, ᱥᱟᱱᱛᱟᱲ ᱡᱟᱹᱛᱤ ᱜᱮ ᱢᱤᱫᱴᱟᱝ ᱡᱟᱹᱛᱤ ᱠᱟᱱᱟ ᱠᱚ, ᱵᱤᱨ ᱡᱟᱹᱛᱤ, ᱥᱤᱫᱩ ᱠᱟᱹᱱᱦᱩ ᱪᱤᱱᱛᱟ ᱢᱟᱹᱡᱷᱤ ᱡᱚᱠᱷᱚᱱ ᱵᱤᱨ ᱯᱩᱨᱩᱠ ᱛᱟᱦᱮᱸ ᱠᱟᱱᱟ ᱠᱚ, ᱩᱱᱠᱩ ᱠᱟᱨᱚᱱ ᱛᱮᱜᱮ ᱜᱚᱴᱟ ᱵᱷᱟᱨᱚᱛ ᱵᱚᱨᱥᱚ ᱞᱟᱲᱦᱟᱭ ᱞᱮᱱᱟ᱾ ᱟᱞᱮ ᱢᱮᱱᱮᱫᱼᱟ ᱞᱮ ᱡᱮ ᱟᱞᱮ ᱩᱱᱠᱩ, ᱟᱞᱮ ᱞᱮᱠᱟᱱ ᱜᱮ ᱢᱟᱨᱟᱝ ᱯᱩᱨᱩ ᱩᱱᱠᱩ ᱠᱚ ᱞᱟᱲᱦᱟᱭ ᱠᱮᱫ ᱠᱟᱱᱛᱮ ᱟᱞᱮ ᱡᱟᱹᱛᱤ ᱡᱩᱲᱩ ᱧᱟᱢ ᱧᱟᱢ ᱞᱟᱹᱜᱤᱫ ᱵᱚ, ᱩᱱᱠᱩ ᱠᱟᱨᱚᱱ, ᱩᱱᱠᱩ ᱡᱮᱦᱮᱛᱩ ᱟᱞᱮ ᱠᱟᱨᱚᱱ ᱠᱚ ᱜᱚᱡ ᱞᱮᱱᱟ, ᱟᱨ ᱟᱯᱮ ᱟᱞᱮ ᱯᱮ ᱛᱟᱞᱟ ᱨᱮᱯᱮ ᱢᱮᱱᱟ ᱡᱮ ᱱᱩᱠᱩ ᱫᱚ ᱠᱳᱱᱳ ᱵᱮᱥ ᱡᱟᱹᱛᱤ ᱵᱟᱝ ᱠᱟᱱᱟ ᱠᱚ, ᱵᱟ ᱞᱟᱛᱟᱨ ᱡᱟᱹᱛᱤ ᱠᱟᱱᱟ ᱠᱚ, ᱱᱩᱠᱩ ᱜᱮ ᱢᱤᱫᱴᱮᱱ ᱵᱤᱨ ᱡᱟᱹᱛᱤ ᱠᱟᱱᱟ ᱠᱚ, ᱱᱩᱠᱩ ᱵᱤᱨ ᱡᱟᱹᱛᱤ ᱠᱟᱱ ᱛᱮᱜᱮ ᱥᱤᱫᱩ ᱠᱟᱹᱱᱦᱩ ᱪᱤᱨᱠᱟ ᱢᱟᱹᱡᱷᱤ ᱠᱟᱱ ᱛᱮᱜᱮ ᱱᱚᱣᱟ ᱫᱮᱥ ᱫᱚ ᱢᱤᱫ ᱫᱤᱱ ᱵᱟᱧᱪᱟᱣ ᱞᱮᱱᱟ᱾ ᱟᱞᱮ ᱜᱮ ᱱᱩᱠᱩ ᱨᱮᱱ ᱜᱮ ᱦᱚᱯᱚᱱ ᱠᱟᱱᱟᱞᱮ ᱵᱤᱨ ᱡᱟᱹᱛᱤ᱾ ᱢᱟ ᱟᱞᱮ ᱯᱟᱦᱴᱟ ᱥᱮᱫ ᱠᱷᱚᱱ ᱟᱭᱢᱟ ᱥᱟᱨᱦᱟᱣ ᱜᱚᱢᱠᱮ, ᱟᱢᱟᱜ ᱧᱩᱛᱩᱢ? ᱵᱤᱡᱤᱛ ᱢᱩᱨᱢᱩ, ᱟᱥᱟᱢ ᱥᱟᱨᱟᱫᱟ ᱰᱤᱥᱴᱨᱤᱠᱴ᱾